ᱥᱟᱶᱛᱟ ᱥᱩᱥᱟᱹᱨ ᱵᱟᱹᱭᱥᱤ ᱨᱮᱱ ᱡᱚᱛᱚ ᱯᱚᱫᱟᱫᱷᱤᱠᱟᱨᱤ ᱠᱚ, ᱢᱚᱧᱪ ᱨᱮᱯᱮ ᱫᱩᱲᱩᱵ ᱟᱠᱟᱱ ᱡᱚᱛᱚ ᱯᱮᱲᱟ ᱠᱚ, ᱟᱨ ᱥᱩᱨ ᱟᱨ ᱥᱟᱺᱜᱤᱧ ᱠᱷᱚᱱ ᱯᱮ ᱥᱮᱴᱮᱨ ᱟᱠᱟᱱ ᱡᱚᱛᱚ ᱵᱟᱵᱟ, ᱵᱚᱭᱦᱟ, ᱜᱚ, ᱢᱤᱥᱨᱟ, ᱡᱚᱜᱽ ᱢᱟᱹᱡᱷᱤ, ᱯᱟᱨᱟᱱᱤᱠ, ᱟᱯᱮ ᱡᱚᱛᱚ ᱠᱚ ᱤᱧ ᱥᱮᱫ ᱠᱷᱚᱱ ᱟᱹᱰᱤ ᱟᱹᱰᱤ ᱜᱩᱱ ᱢᱟᱱᱟᱣ ᱡᱚᱦᱟᱨ ᱟᱨ ᱥᱟᱨᱦᱟᱣ ᱤᱧ ᱮᱢᱟᱯᱮ ᱠᱟᱱᱟ᱾ ᱡᱟᱹᱥᱛᱤ ᱫᱚ ᱵᱟᱹᱧ ᱵᱟᱥᱟᱱᱟ, ᱢᱤᱫ ᱵᱟᱨ ᱠᱟᱛᱷᱟ ᱡᱮ ᱤᱧ ᱫᱚ 90 ᱠᱷᱚᱱ, 1990 ᱠᱷᱚᱱ ᱵᱤᱫᱷᱟᱭᱚᱠ ᱢᱤᱱᱟᱹᱧᱟ᱾ 2014 ᱨᱮ ᱯᱟᱭᱥᱟ ᱵᱟᱝ ᱛᱟᱦᱮᱸ ᱠᱟᱱᱛᱮ 211 ᱵᱷᱳᱴ ᱛᱮᱧ ᱦᱟᱨᱟᱣ ᱞᱮᱱᱟ᱾ ᱟᱨ ᱱᱤᱭᱟᱹ ᱫᱷᱟᱣ ᱫᱚ ᱟᱹᱰᱤ ᱨᱮᱠᱚᱨᱰ ᱵᱷᱳᱴ ᱛᱮ ᱦᱚᱲ ᱠᱚ ᱡᱤᱛᱟᱹᱣ ᱠᱤᱫᱤᱧᱟ᱾ ᱯᱟᱭᱥᱟ ᱠᱟᱹᱦᱤ ᱛᱮ᱾ ᱟᱫᱚ ᱥᱤᱵᱩ ᱥᱚᱨᱮᱱ ᱨᱮ ᱟᱹᱰᱤ ᱯᱟᱹᱛᱭᱟᱹᱣ ᱟᱨ ᱱᱤᱛ ᱦᱚᱸ ᱢᱮᱱᱟᱜᱼᱟ, ᱢᱮᱱᱠᱷᱟᱱ ᱩᱱᱤ ᱵᱟᱝ ᱠᱚ ᱩᱰᱩᱠ ᱦᱚᱪᱚᱣᱟᱭ ᱠᱟᱱᱟ᱾ ᱨᱟᱱ ᱠᱚ ᱧᱩ ᱦᱚᱪᱚᱭᱮᱫᱮᱭᱟ, ᱵᱩᱞ ᱜᱮ ᱛᱟᱦᱮᱱ ᱠᱟᱱᱟ᱾ ᱟᱫᱚ ᱥᱤᱵᱩ ᱥᱚᱨᱮᱱᱟᱜ ᱟᱹᱭᱩᱨ ᱨᱮ ᱟᱹᱰᱤ ᱟᱱᱫᱳᱞᱚᱱ, ᱡᱟᱢᱤᱱ ᱨᱮᱭᱟᱜ ᱢᱟᱦᱟᱡᱚᱱᱤ ᱟᱱᱫᱳᱞᱚᱱ, ᱱᱤᱛ ᱦᱟᱹᱵᱤᱡ ᱛᱮ 53 ᱟᱹᱛᱩ ᱨᱮ ᱩᱱᱠᱩ ᱡᱟᱭᱜᱟ ᱥᱤ ᱦᱚᱪᱚ ᱠᱮᱫ ᱠᱚᱣᱟ᱾ ᱡᱮᱞ ᱦᱚᱸ ᱪᱟᱞᱟᱣᱱᱟ, ᱜᱳᱰᱰᱟ ᱡᱮᱞ, ᱵᱷᱟᱜᱚᱞᱯᱩᱨ ᱥᱮᱱᱴᱨᱟᱞ ᱡᱮᱞ, ᱫᱩᱢᱠᱟ ᱡᱮᱞ᱾ ᱟᱨ ᱱᱚᱣᱟ ᱡᱟᱢᱤᱱ ᱨᱮᱭᱟᱜ ᱟᱱᱫᱳᱞᱚᱱ ᱮᱦᱚᱵ ᱠᱷᱚᱱ ᱡᱮ ᱚᱠᱟ ᱞᱮᱠᱟᱛᱮ ᱡᱟᱢᱤᱱ ᱵᱟᱧᱪᱟᱜ ᱛᱟᱵᱚᱱ᱾ ᱟᱫᱚ ᱟᱹᱰᱤ ᱟᱭᱢᱟ ᱫᱤᱱ ᱵᱟᱫ ᱟᱵᱚᱣᱟᱜ ᱥᱚᱨᱠᱟᱨ ᱵᱮᱱᱟᱣ ᱮᱱᱟ᱾ ᱛᱮᱦᱮᱧ ᱢᱟ ᱵᱤᱡᱮᱯᱤ ᱥᱚᱨᱠᱟᱨ ᱛᱟᱦᱮᱸ ᱠᱟᱱ, ᱱᱤᱛᱚᱜ ᱟᱵᱚᱣᱟᱜ ᱥᱚᱨᱠᱟᱨ ᱵᱮᱱᱟᱣ ᱮᱱᱟ ᱜᱟᱴᱵᱟᱱᱫᱷᱚᱱ ᱠᱟᱛᱮ᱾ ᱟᱨ ᱵᱚᱱ ᱱᱟᱨᱟᱭᱮᱫ ᱛᱟᱦᱮᱱᱟ, ᱟᱵ ᱠᱤ ᱵᱟᱨ ᱦᱮᱢᱚᱱᱛ ᱥᱚᱨᱠᱟᱨ᱾ ᱟᱨ ᱤᱧ ᱦᱚᱸ ᱩᱱᱤᱭᱟᱜ ᱥᱴᱮᱡ ᱨᱮᱧ ᱛᱟᱦᱮᱱᱟ ᱥᱟᱱᱛᱟᱲ ᱯᱟᱨᱜᱟᱱᱟ ᱨᱮ᱾ ᱡᱚᱛᱚ ᱡᱟᱭᱜᱟ ᱨᱮ ᱨᱚᱲᱮᱫ ᱛᱟᱦᱮᱱᱟ ᱡᱮ ᱟᱜᱟᱨ ᱦᱟᱢᱟᱨᱤ ᱥᱚᱨᱠᱟᱨ ᱵᱟᱱᱮᱜᱤ, ᱤᱧᱟᱹᱜ ᱥᱚᱨᱠᱟᱨ ᱵᱮᱱᱟᱣ ᱞᱮᱱᱠᱷᱟᱱ 6 ᱢᱟᱹᱦᱱᱟᱹ ᱵᱷᱤᱛᱨᱤ ᱛᱮ 5 5 ᱞᱟᱠᱷ ᱠᱚᱲᱟ ᱱᱚᱠᱨᱤᱧ ᱮᱢᱟ ᱠᱚᱣᱟ, ᱨᱳᱡᱽᱜᱟᱨ ᱫᱚ ᱵᱟᱭ ᱢᱮᱱᱫᱟ, ᱱᱚᱠᱨᱤᱧ ᱮᱢᱟ ᱯᱮᱭᱟ᱾ ᱟᱨ ᱱᱚᱣᱟ ᱦᱚᱸᱭ ᱢᱮᱱ ᱠᱟᱫᱟ, ᱪᱩᱱᱟᱣᱤ ᱢᱮᱱᱤᱯᱷᱮᱥᱴᱳ ᱨᱮ ᱢᱮᱱᱟᱜᱼᱟ ᱡᱮ ᱦᱟᱢᱟᱨᱤ ᱥᱚᱨᱠᱟᱨ ᱵᱚᱱᱮᱜᱤ, ᱤᱧᱟᱹᱜ ᱥᱚᱨᱠᱟᱨ ᱵᱮᱱᱟᱣ ᱞᱮᱱᱠᱷᱟᱱ SPT act ᱠᱚ